ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱ ᱛᱟᱵᱚᱱᱟ᱾ ᱥᱟᱱᱟᱢ ᱠᱚᱜᱮ ᱥᱟᱹᱜᱩᱱ ᱥᱚᱨᱦᱟᱭ᱾ ᱟᱨ ᱛᱮᱦᱮᱧ ᱫᱚ ᱱᱟᱦᱟᱜ ᱟᱞᱮ ᱫᱚ ᱮᱦᱚᱵᱮᱜᱼᱟ ᱞᱮ ᱜᱚᱴ ᱵᱚᱸᱜᱟ, ᱟᱨ ᱛᱮᱦᱮᱧ ᱠᱷᱚᱱ ᱜᱮ ᱱᱟᱦᱟᱜ ᱥᱚᱨᱦᱟᱭ ᱞᱮ ᱮᱛᱚᱦᱚᱵᱮᱫ ᱛᱟᱵᱚᱱᱟ᱾ ᱟᱨ ᱵᱷᱤᱰᱤᱭᱳ ᱨᱮ ᱡᱩᱲᱟᱹᱣ ᱛᱟᱦᱮᱱ ᱢᱟ, ᱟᱨ ᱛᱮᱦᱮᱧ ᱫᱚ ᱱᱟᱦᱟᱜ ᱜᱚᱴ ᱵᱚᱸᱜᱟ ᱛᱟᱵᱚᱱ, ᱟᱨ ᱵᱷᱤᱰᱤᱭᱳ ᱨᱮ ᱡᱩᱲᱟᱹᱣ ᱛᱟᱦᱮᱱ ᱢᱟ, ᱮᱦᱚᱵ ᱠᱷᱚᱱ ᱢᱩᱪᱟᱹᱫ ᱧᱮᱞ ᱛᱟᱵᱚᱱ ᱯᱮ᱾ ᱢᱟ ᱡᱚᱛᱚ ᱠᱚᱜᱮ ᱥᱟᱹᱜᱩᱱ ᱥᱚᱨᱦᱟᱭ, ᱟᱨ ᱢᱟᱲᱟᱝ ᱥᱮᱫ ᱵᱷᱤᱰᱤᱭᱳ ᱵᱚᱱ ᱟᱨ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱣᱟ ᱫᱚ ᱱᱟᱦᱟᱜ ᱱᱤᱛ ᱫᱚ ᱵᱚᱸᱜᱟ ᱵᱩᱨᱩ ᱠᱚᱢᱟ ᱱᱟᱦᱟᱜ ᱛᱚᱯᱟ ᱤᱫᱤ ᱜᱚᱫ ᱮᱱᱟ᱾ ᱟᱨ ᱱᱚᱝᱠᱟ ᱥᱚᱲᱮ ᱠᱚᱦᱚᱸ ᱱᱚᱛᱮ ᱨᱮ ᱪᱚᱸᱫᱟ ᱟᱠᱟᱱ ᱜᱮᱭᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱝᱠᱟ ᱛᱩᱞ ᱨᱟᱠᱟᱵ ᱧᱚᱜ᱾ ᱟᱨ ᱱᱤᱛᱚᱜ ᱫᱚ ᱱᱟᱦᱟᱜ ᱜᱟᱯᱟᱞᱢᱟᱨᱟᱣ ᱠᱚ ᱱᱟᱦᱟᱜ ᱪᱟᱹᱞᱩ ᱟᱠᱟᱱ ᱛᱟᱵᱚᱱᱟ᱾ ᱡᱟᱦᱟᱸ ᱛᱤᱱᱟᱹᱜ ᱟᱵᱚ ᱢᱮᱱᱟᱜ ᱟᱠᱟᱫ ᱵᱚᱱᱟ ᱢᱚᱬᱮ ᱦᱚᱲ ᱠᱚ ᱥᱟᱶᱛᱮ ᱯᱚᱨᱡᱟ ᱠᱚ ᱱᱟᱦᱟᱜ ᱡᱚᱛᱚ ᱦᱚᱲᱛᱮ ᱠᱷᱩᱱᱴᱟᱹᱣ ᱠᱚᱣᱟ ᱪᱮ ᱵᱚᱱ ᱵᱟᱝᱟ, ᱚᱱᱟ ᱜᱮ ᱱᱟᱦᱟᱜ ᱜᱟᱯᱟᱞᱢᱟᱨᱟᱣ ᱪᱟᱹᱞᱩ ᱟᱠᱟᱱᱟ᱾ ᱟᱨ ᱱᱚᱣᱟ ᱫᱚ ᱱᱟᱦᱟᱜ ᱵᱟᱲᱟᱭᱚᱜ ᱠᱟᱱᱟ, ᱵᱷᱤᱰᱤᱭᱳ ᱢᱩᱪᱟᱹᱫ ᱨᱮᱜᱮ ᱱᱟᱦᱟᱜ ᱤᱧ ᱞᱟᱹᱭ ᱟᱯᱮ ᱛᱟᱵᱚᱱᱟ, ᱟᱞᱮ ᱫᱚ ᱛᱮᱦᱮᱧ ᱞᱮ ᱠᱷᱩᱱᱴᱟᱹᱣᱮᱫ ᱠᱚᱣᱟ ᱪᱮ ᱱᱟᱦᱟᱜ ᱵᱟᱝᱟ᱾ ᱱᱚᱣᱟ ᱜᱟᱯᱟᱞᱢᱟᱨᱟᱣ ᱯᱚᱨᱮ ᱜᱮ ᱱᱟᱦᱟᱜ ᱤᱧ ᱟᱸᱡᱚᱢ ᱛᱟᱵᱚᱱ ᱯᱮ᱾ ᱟᱨ ᱱᱤᱭᱟᱹ ᱯᱚᱨᱮ ᱫᱚ ᱱᱟᱦᱟᱜ ᱱᱤᱛᱚᱜ ᱫᱚ ᱱᱟᱦᱟᱜ ᱜᱚᱴ ᱵᱚᱱ ᱞᱮᱵᱮᱫ ᱦᱚᱪᱚ ᱠᱚᱣᱟ ᱰᱟᱹᱝᱨᱤ ᱠᱚ᱾ ᱟᱨ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱧᱮᱞᱟᱵᱚᱱ ᱟᱞᱮ ᱴᱷᱮᱫᱟᱜ ᱥᱚᱨᱦᱟᱭ ᱪᱮᱫ ᱞᱮᱠᱟ ᱱᱟᱦᱟᱜ ᱵᱩᱡᱷᱟᱹᱜ ᱠᱟᱱᱟ ᱜᱚᱴ ᱵᱚᱸᱜᱟ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱱᱟᱦᱟᱜ ᱱᱤᱛᱚᱜ ᱜᱚᱴ ᱞᱮᱵᱮᱫ ᱦᱩᱭᱩᱜ ᱛᱟᱵᱚᱱᱟ, ᱡᱟᱦᱟᱸ ᱵᱟᱝᱢᱟ ᱚᱱᱟ ᱥᱤᱢ ᱵᱤᱞᱤ ᱵᱚ ᱞᱮᱵᱮᱫ ᱦᱚᱪᱚ ᱠᱚᱣᱟ ᱰᱟᱹᱝᱨᱤ ᱠᱚ ᱛᱟᱵᱚᱱ᱾ ᱟᱨ ᱚᱱᱠᱟᱜᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱡᱟᱦᱟᱸ ᱛᱤᱱᱟᱹᱜ ᱰᱟᱹᱝᱨᱤ ᱜᱩᱥᱤᱭᱟᱹ ᱠᱚ ᱱᱚᱜᱼᱚ ᱱᱚᱝᱠᱟ ᱢᱮᱱᱟᱜ ᱟᱠᱟᱫ ᱠᱚᱣᱟ᱾ ᱟᱨ ᱱᱩᱠᱩ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱡᱚᱛᱚ ᱜᱮ ᱱᱟᱦᱟᱜ ᱟᱹᱜᱩ ᱟᱠᱟᱱᱟ ᱠᱚ ᱱᱤᱛᱚᱜ ᱫᱚ᱾ ᱟᱨ ᱠᱤᱪᱷᱩ ᱥᱚᱢᱚᱭ ᱯᱚᱨᱮ ᱱᱚᱣᱟ ᱜᱚᱴ ᱞᱮᱵᱮᱫ ᱱᱟᱦᱟᱜ ᱦᱩᱭᱩᱜ ᱛᱟᱵᱚᱱᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ ᱵᱷᱤᱰᱤᱭᱳ᱾ ᱚᱠᱚᱭ ᱟᱨ ᱵᱚ ᱛᱟᱺᱜᱤ ᱠᱟᱱᱛᱮ? ᱮᱱᱠᱷᱟᱱ ᱡᱟᱦᱟᱸᱭ ᱫᱚ ᱦᱟᱱᱮ ᱫᱟᱹᱲᱟ ᱩᱱᱤ ᱫᱚ ᱵᱟᱭ᱾ ᱚᱠᱚᱭ ᱵᱟᱹᱭ ᱵᱟᱹᱭ ᱛᱮ ᱦᱤᱡᱩᱜᱼᱟᱭ, ᱡᱚᱢᱟᱭ, ᱩᱱᱤ ᱱᱟᱝ ᱜᱟᱱᱟ᱾ ᱟᱞᱚᱯᱮ ᱦᱚᱞᱚ ᱦᱚᱪᱚ ᱠᱚᱣᱟ, ᱟᱞᱚᱯᱮ ᱦᱚᱞᱚ ᱦᱚᱪᱚ ᱠᱚᱣᱟ᱾ ᱢᱟᱨᱮ ᱱᱟᱭᱠᱮ ᱜᱮ᱾ ᱱᱟᱭᱠᱮ ᱠᱚᱲᱟ ᱜᱮᱭᱟ᱾ ᱞᱚᱠᱷᱚᱱ ᱦᱟᱲᱟᱢ ᱜᱮ ᱢᱟᱱᱟ ᱠᱮᱫᱮᱭᱟᱭ᱾ ᱯᱮᱥᱮᱱᱴ ᱠᱚᱢᱟ ᱥᱮ ᱦᱟᱸᱜ ᱞᱮᱵᱮᱫ ᱜᱮᱭᱟ ᱠᱚ᱾ ᱦᱟᱯᱮ᱾ ᱡᱚᱢ ᱠᱷᱟᱱᱮ ᱡᱚᱢᱟ ᱱᱟᱦᱟᱜ, ᱵᱟᱝᱠᱷᱟᱱ ᱫᱚ ᱵᱟᱝ᱾ ᱧᱮᱞᱮ ᱯᱮᱥᱮ ᱱᱟᱦᱟᱜ᱾ ᱱᱩᱠᱩ ᱢᱟ ᱠᱚ ᱢᱤᱫ ᱴᱷᱮᱱ ᱮᱱ ᱫᱚ᱾ ᱦᱚᱸ, ᱦᱚᱸ᱾ ᱦᱳᱭ, ᱦᱳᱭ, ᱴᱷᱤᱠ, ᱴᱷᱤᱠ᱾ ᱱᱚᱛᱮ ᱟᱞᱚᱢ ᱟᱹᱜᱩᱭᱟ, ᱦᱟᱱᱛᱮ᱾ ᱢᱮ᱾ ᱦᱮᱸ, ᱵᱟᱡᱟᱨ᱾ ᱦᱟᱯᱮ᱾ ᱟᱨᱟᱢ, ᱟᱨᱟᱢ ᱛᱮ, ᱟᱨᱟᱢ, ᱟᱨᱟᱢ᱾ ᱵᱟᱥ, ᱟᱨ ᱡᱚᱦᱟᱨ᱾ ᱡᱚᱦᱟᱨ ᱧᱚᱜ ᱟᱭ ᱢᱮ᱾ ᱦᱚᱸ, ᱦᱚᱸ, ᱵᱟᱥ, ᱦᱚᱸ, ᱵᱟᱥ᱾ ᱟᱲᱟᱜ ᱠᱟᱜ ᱢᱮ᱾ ᱟᱨ ᱱᱚᱣᱟ ᱯᱮ ᱧᱮᱞ ᱠᱮᱫ ᱜᱮᱭᱟ ᱛᱟᱵᱚᱱᱟ ᱱᱟᱦᱟᱜ, ᱱᱚᱣᱟ ᱰᱟᱹᱝᱨᱤ ᱢᱟ ᱱᱟᱦᱟᱜ ᱱᱤᱛᱚᱜ ᱠᱚ ᱞᱮᱵᱮᱫ ᱠᱮᱫ ᱜᱮᱭᱟ᱾ ᱱᱩᱠᱤᱱ ᱫᱚ ᱱᱟᱦᱟᱜ ᱠᱤᱱ ᱛᱟᱦᱮᱸ ᱠᱟᱱ ᱛᱟᱵᱚᱱᱟ ᱢᱮᱜᱷᱨᱟᱭ ᱦᱮᱢᱵᱨᱚᱢ, ᱟᱨ ᱱᱩᱭ ᱫᱚ ᱱᱟᱦᱟᱜ ᱟᱞᱮᱭᱤᱡ ᱢᱟᱹᱡᱷᱤ ᱵᱟᱵᱟ ᱠᱟᱱ ᱜᱮᱭᱟ ᱛᱟᱞᱮ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱟᱦᱟᱜ ᱟᱞᱮ ᱟᱹᱛᱩ ᱨᱤᱱᱤᱡ ᱢᱟᱹᱡᱷᱤ ᱵᱟᱵᱟ, ᱟᱹᱠᱤᱱ ᱨᱮᱱ ᱡᱟᱦᱟᱱᱟᱜ ᱢᱮᱱᱟᱜ ᱟᱠᱟᱫ ᱠᱤᱱ ᱛᱟᱵᱚᱱᱟ ᱱᱟᱦᱟᱜ ᱩᱱᱠᱤᱱ ᱰᱟᱹᱝᱨᱤ᱾ ᱟᱫᱚ ᱩᱱᱠᱤᱱ ᱜᱮ ᱱᱟᱦᱟᱜ ᱡᱟᱦᱟᱸᱭ ᱛᱮᱦᱮᱧ ᱱᱚᱝᱠᱟᱱ ᱥᱩᱵᱷᱚ ᱥᱟᱹᱜᱩᱱ ᱥᱚᱨᱦᱟᱭ ᱞᱮᱠᱟᱱ ᱫᱤᱱ ᱨᱮ ᱠᱤᱱ ᱞᱮᱵᱮᱫ ᱠᱮᱜᱼᱟ᱾ ᱟᱫᱚ ᱟᱹᱰᱤ ᱠᱩᱥᱤ ᱨᱮᱭᱟᱜ ᱠᱟᱛᱷᱟ᱾ ᱟᱫᱚ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱹᱵᱤᱱ ᱜᱮ ᱢᱟ ᱞᱟᱹᱭ ᱧᱚᱜ ᱵᱤᱱ᱾ ᱱᱚᱣᱟ ᱫᱚ ᱪᱟᱸᱫᱚ ᱵᱚᱸᱜᱟ ᱵᱷᱟᱜᱽ ᱠᱟᱛᱷᱟ ᱠᱟᱱᱟ᱾ ᱧᱤᱫᱟᱹ ᱦᱟᱸᱜ ᱡᱟᱦᱟᱸ ᱞᱮᱠᱟ ᱪᱟᱸᱫᱚ ᱵᱚᱸᱜᱟᱭ ᱮᱢ ᱟᱠᱟᱫ ᱠᱚᱣᱟ ᱚᱱᱠᱟ ᱜᱮ ᱦᱩᱭᱩᱜᱼᱟ᱾ ᱦᱳᱭ, ᱚᱱᱟ ᱢᱟ᱾ ᱥᱟᱸᱜᱮ ᱰᱟᱹᱝᱨᱤ ᱛᱟᱞᱟ ᱨᱮᱦᱚᱸ ᱡᱚᱛᱚ ᱢᱟ ᱵᱟᱠᱚ ᱞᱮᱵᱮᱫ ᱫᱟᱲᱮᱭᱟᱜ ᱜᱮᱭᱟ᱾ ᱦᱳᱭ, ᱦᱳᱭ᱾ ᱚᱠᱚᱭᱟᱜ ᱵᱷᱟᱜᱽ ᱢᱮᱱᱟᱜᱼᱟ ᱩᱱᱤ ᱜᱮ ᱞᱮᱵᱮᱫᱟᱭ᱾ ᱦᱳᱭ᱾ ᱱᱚᱣᱟ ᱫᱚ ᱪᱟᱸᱫᱚ ᱵᱚᱸᱜᱟ ᱦᱟᱜ ᱦᱟᱹᱴᱤᱧ ᱠᱟᱱᱟ᱾ ᱦᱳᱭ, ᱛᱚ ᱱᱚᱜᱼᱚ ᱱᱚᱝᱠᱟ ᱯᱮ ᱟᱸᱡᱚᱢ ᱠᱮᱫ ᱜᱮᱭᱟ ᱛᱟᱵᱚᱱ᱾ ᱟᱨ ᱡᱟᱭᱦᱳᱠ, ᱟᱹᱰᱤ ᱠᱩᱥᱤ ᱨᱮᱭᱟᱜ ᱠᱟᱛᱷᱟ ᱠᱟᱱᱟ᱾ ᱟᱨ ᱱᱚᱣᱟ ᱢᱟ ᱦᱚᱲ ᱞᱮᱵᱮᱫ ᱢᱟ ᱵᱟᱭ ᱜᱟᱱᱚᱜᱼᱟ, ᱟᱵᱚ ᱡᱟᱦᱟᱸ ᱱᱟᱦᱟᱜ ᱰᱟᱹᱝᱨᱤ ᱠᱚ ᱢᱮᱱᱟᱜ ᱟᱠᱟᱫ ᱠᱚᱣᱟ ᱩᱱᱠᱩ ᱜᱮ ᱱᱚᱣᱟ ᱥᱤᱢ ᱵᱤᱞᱤ ᱢᱟᱵᱚᱱ ᱞᱮᱵᱮᱫ ᱦᱚᱪᱚ ᱠᱚᱣᱟ᱾ ᱛᱚ ᱟᱹᱠᱤᱱ ᱠᱤᱱ ᱞᱟᱹᱭᱟᱫ ᱵᱚᱱᱟ, ᱡᱟᱭᱦᱳᱠ, ᱟᱹᱠᱤᱱᱟᱜ ᱢᱚᱪᱟ ᱠᱷᱚᱱ ᱵᱚᱱ ᱟᱸᱡᱚᱢ ᱠᱮᱜᱼᱟ, ᱟᱹᱰᱤ ᱱᱟᱯᱟᱭ ᱠᱟᱛᱷᱟ᱾ ᱢᱟ ᱛᱚᱵᱮ ᱥᱟᱱᱟᱢ ᱠᱚᱜᱮ ᱡᱚᱦᱟᱨ, ᱟᱨᱦᱚᱸ ᱱᱚᱣᱟ ᱵᱷᱤᱰᱤᱭᱳ ᱨᱮᱵᱚᱱ ᱧᱟᱯᱟᱢ᱾